ᱟᱯᱮ ᱪᱟᱞᱟᱜ ᱠᱟᱱᱟ ᱥᱠᱩᱞ᱾ ᱤᱧ ᱵᱟᱲᱟᱭᱟ ᱱᱟᱦᱟᱜ᱾ ᱚᱱᱟ ᱡᱚᱴᱮᱫ ᱧᱚᱜ ᱢᱮ, ᱦᱳᱭ᱾ ᱟᱠᱚᱣᱟᱜ ᱥᱟᱠᱟᱢ ᱫᱚ ᱟᱹᱰᱤ ᱥᱟᱺᱜᱤᱧ ᱨᱤᱧ ᱧᱮᱞᱮᱫ᱾ ᱟᱞᱚᱢ ᱯᱟᱹᱪᱷᱞᱟᱹ, ᱟᱞᱚᱢ ᱯᱟᱹᱪᱷᱞᱟᱹ᱾ ᱚᱱᱟ ᱥᱟᱠᱟᱢ ᱫᱚ ᱞᱮᱵᱮᱫ ᱢᱮᱱᱟᱜᱼᱟ᱾ ᱱᱚᱣᱟ ᱫᱚ ᱦᱟᱸᱜ ᱥᱤᱢᱟᱹ ᱠᱟᱱᱟ, ᱱᱚᱣᱟ ᱫᱚ ᱦᱟᱸᱜ ᱵᱚᱰᱟᱨ ᱞᱟᱭᱤᱱ᱾ ᱪᱚᱞᱚ᱾ ᱪᱚᱞᱚ᱾ ᱦᱟᱯᱮ ᱫᱟᱫᱟ, ᱦᱟᱯᱮ, ᱦᱟᱯᱮ, ᱢᱤᱫ ᱦᱚᱲ ᱜᱮ᱾ ᱪᱚᱞᱚ, ᱰᱟᱺᱜᱩᱣᱟᱹ ᱠᱚ ᱯᱟᱥᱴᱟ ᱥᱮᱫ ᱠᱷᱚᱱ ᱱᱩᱭ ᱪᱟᱞᱟᱜ ᱠᱟᱱᱟ᱾ ᱮᱭ᱾ ᱠᱚᱵᱟᱰᱤ, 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 ᱠᱚᱵᱟᱰᱤ᱾ ᱢᱟᱨᱟᱝ ᱢᱟ ᱱᱚᱰᱮ ᱠᱚ ᱧᱟᱢᱟ᱾ ᱪᱷᱤᱸᱰᱟᱹᱣ ᱠᱮᱫᱟᱞᱮ᱾ ᱮᱵᱮ, ᱦᱤᱡᱩᱜ ᱯᱮ, ᱤᱭᱟᱹ, ᱡᱟᱝ ᱥᱟᱢᱟᱜ, ᱡᱟᱝ ᱥᱟᱢᱟᱜ ᱵᱟᱞᱟ ᱪᱟᱞᱟᱜ ᱯᱮ᱾ ᱡᱟᱝ ᱥᱟᱢᱟᱜ ᱵᱟᱞᱟ ᱥᱮᱱᱚᱜ ᱯᱮ᱾ ᱦᱤᱡᱩᱜ ᱯᱮ ᱟᱯᱮ ᱜᱮ᱾ ᱱᱩᱠᱩ ᱯᱟᱹᱨᱥᱤ ᱯᱮ᱾ ᱟᱨ ᱚᱱᱟ ᱦᱚᱸᱧ ᱵᱟᱲᱟᱭᱟ᱾ ᱚᱱᱟ ᱜᱩᱰᱩ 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 ᱵᱟᱲᱟᱭᱟ᱾ ᱜᱩᱰᱩ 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 ᱜᱩᱰᱩ᱾ ᱟᱸᱡᱚᱢ᱾ ᱟᱯᱮ ᱪᱟᱞᱟᱜ ᱠᱟᱱᱟ ᱥᱠᱩᱞ᱾ ᱤᱧ ᱵᱟᱲᱟᱭᱟ ᱱᱟᱦᱟᱜ᱾ ᱚᱱᱟ ᱡᱚᱴᱮᱫ ᱧᱚᱜ ᱢᱮ, ᱦᱳᱭ᱾ ᱟᱠᱚᱣᱟᱜ ᱥᱟᱠᱟᱢ ᱫᱚ ᱟᱹᱰᱤ ᱥᱟᱺᱜᱤᱧ ᱨᱤᱧ ᱧᱮᱞᱮᱫ ᱫᱚ, ᱟᱵᱚᱣᱟᱜ ᱥᱟᱠᱟᱢ ᱫᱚ ᱵᱟᱝ, ᱱᱚᱜᱼᱚᱭ ᱤᱭᱟᱹ ᱡᱚᱛᱟ᱾ ᱮᱠ, ᱫᱩᱭ, ᱛᱤᱱ᱾ ᱛᱤᱱ ᱜᱮᱭᱟ᱾ ᱥᱩᱨᱡᱚ ᱪᱟᱞᱟᱜ, ᱥᱩᱨᱡᱚ᱾ ᱚᱠᱚᱭ ᱪᱟᱞᱟᱜ ᱠᱟᱱᱟ? ᱚᱠᱚᱭ? ᱟᱹᱵᱤᱱ ᱵᱤᱱ ᱪᱟᱞᱟᱜ ᱠᱟᱱᱟ? ᱪᱚᱞᱚ, ᱨᱮᱰᱤ᱾ ᱠᱚᱵᱟᱰᱤ, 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 ᱠᱚᱵᱟᱰᱤ᱾ ᱡᱟᱸᱜᱟ ᱨᱮ ᱯᱚᱨ ᱥᱮ᱾ ᱦᱟᱱᱛᱮ, ᱦᱟᱱᱛᱮ, ᱩᱠᱩᱨ ᱚᱱᱮ ᱚᱱᱟ᱾ ᱢᱟᱲᱟᱝ ᱫᱚ ᱜᱟᱨ ᱢᱟᱲᱟᱝ ᱨᱮ ᱫᱟᱞ ᱡᱚᱛᱟ᱾ ᱡᱚᱛᱟ ᱟᱵᱮ, ᱚᱱᱟ ᱡᱚᱛᱟ᱾ ᱩᱱᱤ ᱫᱚ ᱟᱣᱩᱴ ᱮᱱᱟ᱾ ᱩᱱᱤ ᱵᱟᱭ ᱵᱟᱰᱟᱭᱟ᱾ ᱦᱟᱯᱮ, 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 ᱦᱟᱯᱮ᱾ ᱯᱚᱨᱮ ᱛᱮᱭᱟ᱾ ᱦᱟᱯᱮ, ᱦᱟᱯᱮ, ᱤᱧ ᱪᱟᱞᱟᱜ ᱠᱟᱱᱟ᱾ ᱵᱟᱥ! ᱵᱤᱱᱤ, ᱵᱤᱱᱤ, ᱥᱟᱨ, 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 ᱥᱟᱨ᱾ ᱵᱤᱱᱤ ᱢᱟᱲᱟᱝ ᱞᱟᱜᱟᱭ ᱢᱮ᱾ ᱠᱟᱨ ᱵᱟᱦᱨᱮ ᱨᱮ, ᱠᱟᱨ ᱵᱟᱦᱨᱮ᱾ ᱵᱟᱝ, ᱦᱮᱸ, ᱡᱩᱛᱟ ᱵᱟᱝ᱾ ᱟᱣᱩᱴ ᱱᱟᱠᱤᱱ ᱱᱩᱠᱤᱱ, ᱟᱣᱩᱴ᱾ ᱟᱣᱩᱴ᱾ ᱠᱚᱵᱟᱰᱤ, ᱠᱚᱵᱟᱰᱤ, ᱠᱚᱵᱟᱰᱤ᱾ ᱵᱟᱝ, ᱵᱟᱝ, ᱵᱟᱝ᱾ ᱠᱮᱢᱨᱟ ᱫᱚ ᱵᱟᱭ ᱯᱟᱨᱚᱢ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱞᱟᱭᱤᱱ ᱜᱮᱭᱟ, ᱞᱟᱭᱤᱱ ᱜᱮᱭᱟ᱾ ᱵᱟᱝ, ᱱᱚᱰᱮ ᱠᱚ ᱛᱟᱦᱮᱱᱟ, ᱱᱚᱰᱮ᱾ ᱦᱮᱸ᱾ ᱟᱣᱩᱴ ᱟᱠᱟᱱᱟ ᱠᱚ᱾ ᱥᱮᱴᱮᱨ ᱟᱠᱟᱱᱟ᱾ ᱦᱮᱸ, ᱠᱟᱪᱟ ᱣᱟᱞᱟ ᱦᱤᱡᱩᱜ ᱠᱟᱱᱟ᱾ ᱡᱟᱝ ᱥᱟᱢᱟᱜ ᱤᱭᱟᱹ ᱦᱤᱡᱩᱜ ᱠᱟᱱᱟ᱾ ᱢᱟ, ᱢᱤᱫᱴᱤᱡ ᱜᱚᱡᱟ ᱯᱮᱧ ᱵᱚᱞᱚᱱ ᱠᱟᱱᱟ᱾ ᱠᱟᱵᱟᱰᱤ, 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 ᱠᱟᱵᱟᱰᱤ᱾ ᱱᱩᱭ ᱮᱴᱟᱜ ᱞᱮᱠᱟ ᱤᱭᱟᱹ ᱠᱟᱜ ᱵᱩᱡᱷᱟᱹᱣ᱾ ᱚᱱᱠᱟ ᱫᱚ ᱦᱚᱲᱟᱜ ᱠᱟᱹᱴᱤ ᱠᱚᱢ ᱛᱚ ᱥᱮ᱾ ᱡᱟᱝᱥᱟ᱾ ᱯᱩᱨᱟᱹ ᱯᱷᱚᱨᱢ ᱨᱮ ᱢᱟᱱᱮ ᱮᱠᱴᱤᱵᱷ ᱨᱮ ᱯᱩᱨᱟᱹ ᱢᱮᱱᱟᱜ ᱠᱚᱣᱟ, ᱯᱷᱚᱨᱢ ᱨᱮ ᱰᱟᱺᱜᱩᱣᱟᱹ ᱠᱚᱲᱟ᱾ ᱦᱳᱭᱟ, ᱢᱮᱱᱟᱢ ᱜᱮᱭᱟ᱾ ᱞᱚᱜᱚᱱ ᱭᱟ, ᱩᱱᱟᱹᱜ ᱜᱷᱟᱹᱲᱤᱡ ᱫᱚ ᱵᱟᱝ, ᱱᱚᱛᱮ ᱵᱤᱱ, ᱟᱹᱵᱤᱱ ᱫᱚ᱾ ᱦᱟᱯᱮ ᱥᱮ᱾ ᱢᱮᱱᱮᱫᱼᱟ ᱪᱮ ᱵᱟᱝ ᱟᱸᱡᱚᱢᱮᱫᱼᱟ? ᱵᱟᱭ ᱞᱮᱵᱮᱫ ᱠᱟᱱᱟ, ᱵᱟᱭ ᱞᱮᱵᱮᱫ ᱠᱟᱱᱟ᱾ ᱜᱩᱰᱩ ᱜᱩᱰᱩᱭᱮᱫ ᱠᱮᱫᱮᱭᱟᱭ᱾ ᱢᱟᱭᱟ ᱨᱚᱛᱚᱱ᱾ ᱚᱱᱟ ᱠᱷᱚᱱ ᱟᱨᱦᱚᱸ ᱦᱟᱱᱛᱮ ᱠᱮᱫᱮ ᱚᱱᱟ ᱥᱟᱠᱟᱢ᱾ ᱵᱟᱝ, ᱞᱮᱵᱮᱫ ᱟᱠᱟᱭ, ᱞᱮᱵᱮᱫ ᱟᱠᱟᱭ, ᱞᱮᱵᱮᱫ ᱟᱠᱟᱭ᱾ ᱢᱟᱱᱚ ᱢᱮᱱᱟᱭ, ᱢᱟᱱᱚ᱾ ᱦᱟᱱᱛᱮ ᱦᱤᱡᱩᱜ ᱢᱮ᱾ ᱢᱮᱱᱟᱭ ᱜᱮᱭᱟ᱾ ᱢᱟᱢᱟ, ᱢᱟᱢᱟ, ᱢᱟᱢᱟ᱾ ᱜᱚᱬᱮᱥ ᱢᱟᱢᱟ, ᱪᱟᱞᱟᱣ ᱢᱮ᱾ ᱟᱞᱚᱢ ᱯᱟᱹᱪᱷᱞᱟᱹ, ᱟᱞᱚᱢ ᱯᱟᱹᱪᱷᱞᱟᱹ᱾ ᱱᱩᱭ ᱫᱚ ᱡᱤᱣᱤᱫ ᱜᱮᱭᱟ᱾ ᱱᱩᱭ ᱫᱚ ᱡᱤᱣᱤᱫ ᱜᱮᱭᱟ, ᱚᱱᱟ ᱠᱷᱚᱱ ᱡᱤᱣᱤᱫ ᱜᱮᱭᱟ ᱱᱩᱭ ᱫᱚ᱾ ᱪᱚᱞᱚ, ᱱᱩᱠᱤᱱ ᱦᱟᱸᱜ ᱠᱤᱱ ᱵᱟᱧᱪᱟᱣ ᱮᱱᱟ, ᱦᱮᱸ᱾ ᱱᱚᱰᱮ, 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 ᱵᱟᱠᱷᱟᱱ ᱵᱟᱨ ᱦᱚᱲ, ᱵᱟᱨ ᱦᱚᱲ᱾ ᱤᱧ ᱫᱚ ᱵᱟᱝᱟ, ᱤᱧ ᱫᱚ ᱵᱟᱝ᱾ ᱪᱮᱫ ᱠᱚᱫᱚ ᱴᱮᱡ ᱟᱹᱜᱩ ᱠᱚᱣᱟ ᱦᱩᱱᱟᱹᱝ᱾ ᱱᱩᱭ ᱦᱚᱸ ᱛᱚ᱾ ᱱᱩᱭ ᱦᱚᱸ ᱭᱟ, ᱩᱱᱤ ᱦᱚᱸ᱾ ᱱᱚᱰᱮ ᱪᱟᱨ ᱡᱚᱱ ᱠᱚ ᱥᱟᱨᱮᱡ ᱟᱠᱟᱱᱟ ᱱᱩᱠᱩ, ᱦᱮᱞᱟ᱾ ᱱᱩᱠᱩ ᱱᱟᱜ ᱪᱟᱨ ᱡᱚᱱ ᱠᱚ ᱥᱟᱨᱮᱡ ᱟᱠᱟᱱᱟ᱾ ᱩᱱᱤ ᱵᱟᱵᱟᱭ ᱯᱟᱨᱚᱢᱮᱱᱟ᱾ ᱦᱤᱡᱩᱜ ᱢᱟ! ᱦᱤᱡᱩᱜ ᱢᱮ, ᱦᱤᱡᱩᱜ ᱢᱮ! ᱚᱨᱮ ᱯᱮᱭᱟ᱾ ᱮ, ᱦᱟᱨᱟᱜ ᱢᱟ, ᱦᱟᱨᱟᱜ ᱢᱟ, ᱦᱟᱨᱟᱜ ᱢᱟ᱾ ᱦᱟᱨᱟᱜ ᱢᱟ, ᱞᱚᱜᱚᱱ ᱦᱟᱨᱟ, ᱦᱟᱨᱟ᱾ ᱦᱟᱨᱟ᱾ ᱚᱱᱟ ᱥᱟᱠᱟᱢ ᱫᱚ ᱞᱮᱵᱮᱫ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ᱾ ᱡᱚᱛᱟᱭ ᱥᱮᱴᱮᱨ ᱟᱠᱟᱫ᱾ ᱱᱚᱣᱟ ᱦᱟᱞᱟᱝ ᱯᱮ, ᱱᱚᱣᱟ ᱦᱟᱞᱟᱝ ᱯᱮ᱾ ᱚᱱᱟ ᱠᱚ ᱦᱟᱞᱟᱝ ᱯᱮ, ᱚᱱᱟ ᱟᱠᱚ ᱠᱚ ᱛᱩᱫ ᱟᱠᱟᱫ ᱫᱚ᱾ ᱱᱟᱛᱮ ᱟᱹᱜᱩᱭ ᱯᱮ, ᱱᱟᱛᱮ᱾ ᱛᱮᱦᱮᱧ ᱠᱷᱚᱱ ᱜᱮ ᱱᱟᱦᱟᱜ ᱞᱮ ᱮᱦᱚᱵ ᱠᱮᱜᱼᱟ᱾ ᱠᱚᱲᱟ ᱠᱚ ᱢᱟᱲᱟᱝ ᱞᱮ ᱦᱮᱲᱦᱮᱫᱮᱜᱼᱟ᱾